ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱵᱮᱨᱮᱫ ᱛᱚᱨᱟ ᱮᱠᱫᱚᱢ ᱪᱮᱫ ᱦᱚᱸ ᱵᱟᱞᱮ ᱠᱟᱹᱢᱤ ᱠᱟᱫᱟ᱾ ᱪᱮᱫ ᱵᱚᱞᱛᱮ ᱫᱟᱠᱟ ᱟᱹᱣᱨᱤ ᱞᱮ ᱪᱚᱸᱫᱟᱭᱟ᱾ ᱫᱟᱠᱟ ᱪᱚᱸᱫᱟᱭ ᱞᱟᱹᱜᱤᱫ ᱞᱤᱧ ᱥᱳᱱᱟ ᱛᱟᱹᱞᱤᱧ, ᱟᱨ ᱥᱳᱱᱟ ᱵᱤᱪᱷᱱᱟᱹ ᱠᱷᱚᱱ ᱜᱮ ᱵᱟᱭ ᱵᱮᱨᱮᱫ ᱠᱟᱱᱟ ᱱᱤᱛ ᱨᱮ᱾ ᱢᱟᱱᱮ ᱵᱤᱪᱷᱱᱟᱹ ᱠᱷᱚᱱ ᱜᱮ ᱵᱟᱭ ᱵᱮᱨᱮᱫ ᱠᱟᱱᱟ᱾ ᱢᱮᱛᱟᱭ ᱠᱟᱹᱱᱟᱹᱧ, "ᱪᱚᱞᱚ ᱫᱟᱠᱟ ᱞᱟᱝ ᱪᱚᱸᱫᱟ ᱦᱚᱫᱟ", ᱟᱨ ᱵᱟᱭ ᱪᱚᱸᱫᱟᱫᱚᱜ ᱠᱟᱱᱟ᱾ ᱢᱚᱥᱟᱨᱤ ᱵᱷᱤᱛᱨᱤ ᱨᱮᱜᱮ ᱛᱤ ᱪᱤᱠᱟᱹᱭᱮᱫᱟᱭ᱾ ᱛᱩᱫᱩᱜᱼᱟ, ᱚᱱᱠᱟ ᱫᱚ ᱪᱚ, ᱚᱱᱠᱟ ᱫᱚ ᱥᱳᱱᱟ ᱠᱚᱭ ᱢᱮ᱾ ᱦᱟᱱᱛᱮ ᱛᱮ, ᱦᱟᱱᱛᱮ ᱛᱮ᱾ ᱪᱚ, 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 ᱪᱚ᱾ ᱥᱳᱱᱟ᱾ ᱦᱳᱭ᱾ ᱦᱟᱱᱛᱮ ᱠᱚᱭᱚᱜ ᱢᱮ ᱪᱮ᱾ ᱤᱧ ᱥᱮᱫ ᱠᱚᱭᱚᱜ ᱢᱮᱥᱮ᱾ ᱠᱚᱭᱚᱜ ᱢᱮ᱾ ᱩᱱᱤ ᱦᱟᱯᱮ ᱛᱤᱱ ᱜᱷᱟᱹᱲᱤᱡ ᱠᱷᱮᱞᱟᱭ, ᱛᱟᱨᱯᱚᱨᱮ ᱵᱮᱨᱮᱫᱟᱭ ᱱᱟᱜ ᱠᱷᱟᱱ᱾ ᱢᱮᱛᱟᱭ ᱠᱟᱹᱱᱟᱹᱧ, "ᱤᱧ ᱫᱩᱧ ᱵᱮᱨᱮᱫ ᱠᱟᱱᱟ, ᱟᱢ ᱫᱚᱧ ᱵᱟᱹᱜᱤ ᱦᱚᱴᱚᱣᱟᱢ ᱠᱟᱱᱟ", ᱥᱚᱸᱜᱮ ᱛᱮ ᱵᱮᱨᱮᱫ ᱠᱟᱛᱮ ᱦᱮᱡ ᱟᱠᱟᱱᱟᱭ᱾ ᱦᱮᱸ ᱥᱮ? ᱢᱚᱪᱟ ᱪᱮᱫᱟᱜ ᱮᱢ ᱚᱱᱠᱟᱭᱮᱫ ᱛᱟᱢᱟ? ᱰᱟᱴᱟ ᱩᱠᱩᱨ ᱛᱟᱢ, ᱰᱟᱴᱟ ᱧᱮᱞ ᱛᱟᱢᱤᱧ ᱥᱮ᱾ ᱩᱫᱩᱜ ᱛᱟᱢ, ᱩᱫᱩᱜ ᱛᱟᱢ, ᱚᱠᱚᱭ ᱴᱷᱮᱡ ᱰᱟᱴᱟ ᱠᱟᱱ ᱛᱟᱢᱟ ᱠᱚ? ᱩᱠᱩᱨ, ᱩᱠᱩᱨ, ᱩᱫᱩᱜ ᱛᱟᱢ ᱰᱟᱴᱟ᱾ ᱟᱨ ᱵᱚᱦᱚᱜ ᱩᱠᱩᱨ ᱛᱟᱢ, ᱩᱫᱩᱜ ᱛᱟᱢ ᱪᱮ᱾ ᱟᱭ ᱛᱤ, ᱛᱮᱦᱮᱧ ᱫᱚ ᱩᱫᱩᱜ ᱠᱟᱜ ᱛᱮ, ᱫᱤᱱ ᱜᱤᱧ ᱞᱟᱹᱭᱟ ᱵᱷᱤᱰᱤᱭᱳ ᱨᱮ ᱵᱟᱭ ᱩᱫᱩᱜ ᱛᱮ, ᱵᱟᱭ ᱩᱫᱩᱜ ᱛᱮ, ᱛᱮᱦᱮᱧ ᱫᱚ ᱩᱫᱩᱜ ᱠᱟᱜ ᱛᱮ᱾ ᱟᱨ ᱢᱮᱫ ᱩᱠᱩᱨ ᱛᱟᱢ, ᱢᱮᱫ ᱩᱫᱩᱜ ᱛᱟᱢ, ᱢᱮᱫ, ᱢᱮᱫ, ᱢᱮᱫ᱾ ᱚᱱᱟ ᱫᱚ ᱢᱮᱫ ᱵᱟᱝ ᱠᱟᱱᱟ᱾ ᱢᱮᱫ ᱩᱫᱩᱜ ᱦᱚᱫ ᱛᱟᱢ᱾ ᱟᱨ ᱢᱚᱪᱟ ᱪᱮᱫᱟᱜ ᱛᱤᱨᱮᱢ ᱠᱷᱟᱹᱲ ᱠᱟᱜ? ᱢᱚᱪᱟ ᱪᱮᱫᱟᱜ ᱛᱤᱨᱮᱢ ᱠᱷᱟᱹᱲ ᱠᱟᱜ ᱛᱟᱢᱟ? ᱟᱫᱚ ᱢᱚᱪᱟ ᱨᱮ ᱪᱮᱫᱟᱜ ᱛᱤᱢ ᱥᱟᱢᱵᱟᱣ ᱠᱟᱜ ᱛᱟᱢᱟ? ᱩᱫᱩᱜ ᱛᱟᱢ ᱥᱮ, ᱢᱮᱫ ᱩᱠᱩᱨ ᱛᱟᱢ᱾ ᱚᱱᱟ ᱫᱚ ᱢᱮᱫ ᱫᱚ ᱵᱟᱝ ᱠᱟᱱᱟ᱾ ᱟᱨ ᱞᱟᱦᱟ, ᱟᱨ ᱠᱟᱹᱴᱤᱡ ᱞᱟᱦᱟᱭ ᱛᱟᱢ ᱠᱟᱹᱴᱩᱵ, ᱟᱨ ᱠᱟᱹᱴᱤᱡ ᱞᱟᱦᱟᱭ ᱛᱟᱢ ᱠᱟᱹᱴᱩᱵ᱾ ᱟᱨ ᱢᱩ ᱩᱠᱩᱨ ᱛᱟᱢ, ᱢᱩ ᱩᱫᱩᱜ ᱛᱟᱢ ᱥᱮ, ᱢᱩ᱾ ᱚᱱᱮ ᱛᱚᱨᱟ ᱢᱩ ᱛᱟᱭ᱾ ᱟᱨ ᱞᱟᱡ ᱩᱠᱩᱨ ᱛᱟᱢ᱾ ᱛᱤ ᱠᱚ, ᱛᱤ ᱠᱚ, ᱛᱤ ᱠᱚ ᱩᱫᱩᱜ ᱛᱟᱢ ᱥᱮ᱾ ᱛᱤ ᱠᱚ, ᱛᱤ ᱩᱫᱩᱜ ᱛᱟᱢ, ᱛᱤ ᱠᱚ᱾ ᱪᱤᱠᱟ ᱛᱤᱢ ᱤᱭᱟᱹ ᱫᱟᱲᱮᱭᱟᱜ ᱛᱟᱢᱟ? ᱢᱟᱥᱮ ᱴᱟᱴᱟ ᱢᱮ᱾ ᱡᱮ, ᱴᱟᱴᱟ, ᱴᱟᱴᱟ᱾ ᱪᱚᱞᱚ ᱫᱟᱠᱟ ᱞᱤᱧ ᱪᱚᱸᱫᱟ ᱞᱮᱜᱮ, ᱟᱹᱰᱤ ᱜᱷᱟᱹᱲᱤᱡ ᱞᱤᱧ ᱠᱷᱮᱞ ᱠᱮᱫᱟ, ᱵᱷᱮᱜ ᱠᱮᱫᱟ᱾ ᱪᱮᱫ ᱫᱟᱠᱟ ᱪᱚᱸᱫᱟᱭ ᱦᱩᱭᱩᱜᱼᱟ᱾ ᱟᱨ ᱩᱱᱤ ᱥᱤᱢᱮ ᱜᱳᱞᱫᱟᱱᱤ ᱞᱟᱜᱟᱭ ᱠᱟᱱᱟ᱾ ᱠᱚ ᱧᱮᱞ ᱯᱮ, ᱥᱳᱱᱟ ᱪᱮᱫ ᱪᱚ ᱩᱫᱩᱜ ᱟᱯᱮ ᱠᱟᱱᱟ᱾ ᱪᱮᱫ ᱮᱢ ᱩᱫᱩᱜ ᱟᱠᱚ ᱠᱟᱱᱟ? ᱪᱮᱫ ᱪᱚ ᱠᱟᱹᱴᱩᱵ ᱛᱮ ᱩᱫᱩᱜ ᱫᱟᱭ, ᱢᱟᱱᱮ ᱚᱱᱛᱮ ᱨᱮ ᱥᱟᱹᱨᱩ ᱫᱟᱨᱮ ᱢᱮᱱᱟᱜᱼᱟ, ᱥᱟᱥᱟᱝ ᱫᱟᱨᱮ ᱢᱮᱱᱟᱜᱼᱟ, ᱵᱮᱸᱜᱟᱲ ᱫᱟᱨᱮ ᱢᱮᱱᱟᱜᱼᱟ᱾ ᱱᱚᱣᱟ ᱵᱮᱸᱜᱟᱲ ᱫᱟᱨᱮ ᱫᱚ ᱦᱟᱲᱟᱢ ᱪᱟᱵᱟ ᱟᱠᱟᱱᱟ, ᱱᱚᱣᱟ ᱵᱮᱸᱜᱟᱲ ᱫᱚ ᱥᱤᱵᱤᱞᱟ ᱫᱚ ᱵᱟᱭ ᱥᱤᱵᱤᱞᱟ᱾ ᱟᱹᱰᱤ ᱫᱤᱱ ᱠᱷᱚᱱ ᱢᱮᱱᱟᱜᱼᱟ, ᱮᱠᱫᱚᱢ ᱯᱨᱟᱭ 2 ᱵᱚᱪᱷᱚᱨ ᱜᱟᱱ ᱦᱩᱭᱱᱟ ᱱᱚᱣᱟ ᱫᱟᱨᱮ᱾ ᱟᱨ ᱪᱚᱞᱚ ᱢᱤᱫᱴᱮᱡ ᱡᱤᱱᱤᱥᱤᱧ ᱩᱫᱩᱜ ᱟᱯᱮᱭᱟ᱾ ᱱᱚᱣᱟ ᱪᱮᱫ ᱫᱟᱨᱮ ᱠᱟᱱᱟ? ᱧᱮᱞ ᱛᱮᱯᱮ ᱵᱩᱡᱽ ᱫᱟᱲᱮᱭᱟᱜ ᱠᱟᱱ ᱜᱮᱭᱟ ᱪᱮᱫ ᱫᱟᱨᱮ ᱠᱟᱱᱟ᱾ ᱟᱨ ᱦᱚᱞᱟ ᱢᱟᱦᱫᱮᱨ ᱠᱷᱚᱱ ᱞᱤᱧ ᱠᱷᱮᱭᱟᱞ ᱫᱟ ᱪᱮᱫ ᱡᱚ ᱟᱠᱟᱱᱟ, ᱦᱟᱯᱮ ᱞᱤᱧ ᱩᱫᱩᱜ ᱫᱟ᱾ ᱱᱚᱜᱼᱚᱭ, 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 ᱱᱚᱜᱼᱚᱭ ᱛᱚᱨᱟ᱾ ᱪᱮᱫ ᱠᱟᱱᱟ ᱢᱟᱥᱮ ᱞᱟᱹᱭ ᱯᱮ? ᱱᱚᱣᱟ ᱫᱚ ᱡᱟᱹᱱᱩᱢ᱾ ᱚᱱᱠᱟ ᱡᱚ ᱠᱟᱱᱟ ᱟᱢᱫᱟ ᱩᱛᱟᱹᱨ ᱜᱮ, ᱠᱤᱱᱛᱩ ᱦᱟᱯᱮ ᱛᱤᱱᱟᱹᱜ ᱜᱟᱱ ᱵᱚᱲᱚᱜ ᱠᱟᱱᱟ᱾ ᱱᱤᱭᱟᱹ ᱫᱚ 12 ᱢᱟᱹᱥᱤᱭᱟᱹ ᱜᱮᱭᱟ, ᱢᱟᱱᱮ 12 ᱢᱟᱥ ᱡᱚᱜᱼᱟ᱾ ᱵᱟᱝ, ᱵᱟᱝ ᱡᱚᱜᱼᱟ᱾ ᱟᱨ ᱦᱟᱱᱟ ᱫᱷᱟᱣ ᱢᱤᱫ ᱫᱷᱟᱣ ᱡᱟᱹᱞᱤ ᱠᱟᱛᱮ ᱤᱭᱟᱹᱭᱮᱱᱟ, ᱱᱚᱥᱴᱚᱭᱮᱱᱟ, ᱵᱟᱝ ᱵᱚᱲᱚ ᱠᱟᱱᱟ᱾ ᱱᱤᱭᱟᱹ ᱫᱷᱟᱣ ᱱᱟᱜ ᱠᱷᱟᱱ ᱪᱮᱠᱟᱜ ᱠᱟᱱᱟ? ᱜᱚᱴᱟ ᱜᱮ ᱡᱚ ᱠᱟᱱᱟ ᱢᱤᱫ ᱵᱟᱨ ᱪᱮᱛᱟᱱ ᱠᱚᱨᱮ᱾ ᱟᱨ ᱱᱚᱣᱟ ᱫᱟᱨᱮ ᱪᱮᱫ ᱤᱧ ᱢᱮᱛᱟ ᱯᱮᱭᱟ, ᱥᱩᱫᱷᱩ ᱤᱭᱟᱹᱜᱼᱟ, ᱢᱟᱱᱮ ᱦᱟᱱᱛᱮ ᱱᱟᱛᱮᱜᱼᱟ, ᱥᱚᱡᱷᱮ ᱪᱮᱛᱟᱱ ᱥᱮᱫ ᱫᱚ ᱵᱟᱝ ᱪᱟᱞᱟᱜᱼᱟ, ᱠᱷᱟᱹᱞᱤ ᱜᱚᱴᱟ ᱯᱟᱥᱱᱟᱜᱼᱟ ᱵᱟᱲᱮ ᱫᱟᱨᱮ ᱞᱮᱠᱟ᱾ ᱤᱱᱟᱹ ᱦᱚᱛᱮᱡ ᱛᱮ ᱚᱱᱟ ᱤᱭᱟᱹ ᱞᱮ ᱮᱢ ᱠᱟᱫᱟ ᱢᱟᱫ᱾ ᱟᱨ ᱛᱤᱱᱟᱹᱜ ᱵᱚᱲᱚᱜ ᱠᱟᱱᱟ ᱱᱟᱜ ᱠᱷᱟᱱ᱾ ᱟᱨ ᱥᱚᱱᱟᱡ ᱵᱟᱭ ᱢᱮᱛᱟᱞᱤᱧ ᱠᱟᱱᱟ, ᱡᱟᱹᱱᱩᱢ ᱨᱮ ᱢᱚᱴᱮ ᱟᱞᱚᱵᱤᱱ ᱱᱚᱡᱚᱨᱟᱜᱼᱟ, ᱫᱚᱢᱮ ᱵᱤᱱ ᱪᱟᱴᱚᱜ ᱜᱮᱭᱟ, ᱛᱤᱭᱳᱜ ᱠᱟᱛᱮ ᱵᱤᱱ ᱡᱚᱢ ᱜᱚᱫ ᱠᱟᱜᱼᱟ᱾ ᱟᱫᱚ ᱞᱮ ᱞᱟᱹᱭᱫᱟ, ᱦᱟᱯᱮ ᱦᱟᱨᱟᱜ ᱟᱭ ᱪᱚ ᱞᱟᱦᱟ, ᱛᱟᱨᱯᱚᱨᱮ ᱡᱚᱢ ᱛᱚ᱾ ᱟᱨ ᱛᱮᱦᱮᱧᱟᱜ ᱨᱮᱥᱤᱯᱤ ᱨᱮᱫᱚ ᱛᱟᱦᱮᱱ ᱠᱟᱱᱟ ᱟᱹᱞᱩ ᱟᱨ ᱦᱚᱛᱚᱫ ᱟᱲᱟᱜ ᱠᱷᱟᱰᱟ ᱵᱟᱴᱱᱟᱭ ᱦᱩᱭᱩᱜᱼᱟ᱾ ᱛᱚ ᱱᱚᱣᱟ ᱠᱚᱜᱮ ᱩᱛᱩ ᱟᱬᱜᱚᱭ ᱦᱩᱭᱩᱜᱼᱟ᱾ ᱟᱨ ᱫᱟᱠᱟ ᱟᱹᱣᱨᱤᱧ ᱟᱬᱜᱚᱭᱟ ᱮᱠᱷᱚᱱᱳ, ᱩᱛᱩ ᱤᱥᱤᱱ ᱦᱩᱭᱩᱜᱼᱟ᱾ ᱜᱮᱫ ᱨᱮᱰᱤ ᱞᱮᱫ ᱜᱤᱧ ᱞᱟᱦᱟ, ᱫᱟᱠᱟ ᱚᱱᱛᱮ ᱨᱮ ᱤᱥᱤᱱᱚᱜ ᱠᱟᱱ ᱛᱤᱧᱟᱹ᱾ ᱛᱚ ᱱᱚᱜᱼᱚᱭ ᱥᱚᱱᱟᱧ ᱞᱩ ᱠᱟᱣᱫᱮᱭᱟ ᱰᱤᱢ, ᱫᱟᱠᱟ ᱟᱨ ᱚᱱᱟ ᱚᱲᱟᱜ ᱨᱮᱱᱟᱜ ᱩᱛᱩ ᱜᱮ ᱠᱟᱱᱟ, ᱟᱲᱟᱜ, ᱟᱹᱞᱩ ᱟᱨ ᱠᱷᱟᱰᱟᱧ ᱩᱛᱩ ᱞᱮᱫᱟ ᱡᱟᱦᱟᱸ ᱮᱱᱟᱱ, ᱚᱱᱟ ᱩᱛᱩ ᱜᱮ ᱱᱤᱛᱚᱜ ᱤᱧ ᱡᱚᱢ ᱦᱚᱪᱚᱭᱮᱭᱟ᱾ ᱱᱚᱣᱟ ᱦᱚᱯᱚᱱ ᱦᱚᱯᱚᱱ ᱵᱟᱹᱴᱤ ᱨᱮ ᱫᱚᱢᱮ ᱠᱩᱥᱤᱭᱟᱜ ᱠᱟᱱᱟᱭ ᱵᱟᱹᱴᱤ ᱨᱮ ᱡᱚᱢ᱾ ᱟᱨ ᱱᱚᱜᱼᱚᱭ ᱯᱮ ᱧᱮᱞ ᱫᱟ ᱥᱮ ᱱᱤᱛᱚᱜ ᱫᱚ ᱵᱟᱹᱞᱤᱧ, ᱢᱟᱱᱮ ᱚᱱᱟ ᱤᱭᱟᱹ ᱠᱚᱨᱮᱧ ᱥᱟᱸᱵᱟᱣ ᱫᱟ, ᱚᱱᱟ ᱡᱟᱨ ᱠᱚᱨᱮ ᱟᱨᱠᱤ᱾ ᱟᱨ ᱱᱤᱭᱟᱹ ᱫᱚ ᱦᱚᱪᱪᱷᱮ ᱤᱭᱟᱹᱭ ᱞᱟᱹᱜᱤᱫ ᱤᱧ, ᱪᱟᱨᱟᱭ ᱞᱟᱹᱜᱤᱫ ᱤᱧ᱾ ᱢᱟᱱᱮ ᱵᱟᱵᱟ ᱟᱡ ᱵᱟᱵᱟ ᱛᱟᱹᱠᱤᱱ ᱠᱤᱱ ᱪᱟᱞᱟᱣ ᱞᱮᱱᱟ ᱵᱟᱡᱟᱨ, ᱢᱟᱱᱮ ᱟᱹᱰᱤ ᱠᱤᱪᱷᱩ ᱠᱤᱱ ᱦᱟᱛᱟᱣ ᱟᱹᱜᱩ ᱠᱟᱫᱟ᱾ ᱱᱚᱣᱟ ᱵᱟᱦᱟ ᱪᱟᱨᱟ ᱠᱚᱫᱚ ᱦᱚᱪᱪᱷᱮ ᱟᱡ ᱫᱤᱫᱤ ᱴᱷᱮᱱ ᱠᱷᱚᱱ ᱠᱤᱱ ᱟᱹᱜᱩ ᱠᱟᱫᱟ, ᱢᱟᱱᱮ ᱥᱳᱱᱟ ᱨᱮᱱ ᱟᱡ ᱵᱤᱴᱤ ᱛᱟᱠᱚ ᱴᱷᱮᱱ ᱠᱷᱚᱱ᱾ ᱚᱱᱟᱜᱮ ᱢᱤᱛᱟᱹᱧ ᱠᱟᱱᱟᱭ ᱡᱮ ᱪᱟᱨᱟᱭ ᱦᱩᱭᱩᱜᱼᱟ, ᱛᱟᱨᱯᱚᱨᱮ ᱩᱪᱟᱹᱲ ᱦᱩᱭᱩᱜᱼᱟ ᱴᱚᱵ ᱨᱮ, ᱵᱟᱠᱷᱟᱱ ᱡᱟᱦᱟᱱᱟᱜ ᱨᱮᱜᱮ ᱵᱟᱹᱞᱛᱤ ᱢᱟᱹᱞᱛᱤ ᱠᱚᱨᱮ᱾ ᱟᱨ ᱟᱹᱰᱤ ᱩᱥᱛᱟᱹᱨ ᱠᱤᱱ ᱟᱹᱜᱩ ᱠᱟᱫᱟ, ᱠᱟᱹᱴᱤᱡ ᱠᱟᱹᱴᱤᱡ ᱮᱠᱫᱚᱢ᱾ ᱚᱱᱟ ᱠᱚᱜᱮ ᱱᱚᱜᱼᱚᱭ ᱞᱟᱛᱟᱨ ᱫᱷᱟᱨᱮ ᱫᱚ ᱮᱞᱳᱵᱮᱨᱟ ᱞᱟᱜᱟᱣ ᱦᱩᱭᱩᱜᱼᱟ, ᱪᱮᱛᱟᱱ ᱫᱷᱟᱨᱮ ᱫᱚ ᱥᱟᱥᱟᱝ᱾ ᱤᱱᱟᱹ ᱦᱚᱛᱮᱡ ᱛᱮᱜᱮ ᱤᱧ ᱞᱟᱜᱟᱣᱟᱜ ᱠᱟᱱᱟ᱾ ᱢᱟᱱᱮ ᱚᱱᱠᱟ ᱜᱮᱠᱚ ᱢᱮᱱ ᱠᱟᱣᱫᱤᱧᱟ ᱡᱮ ᱱᱚᱝᱠᱟ ᱞᱟᱜᱟᱣᱟᱜ ᱢᱮ, ᱛᱟᱦᱚᱞᱮ ᱠᱷᱟᱱ ᱦᱩᱭᱩᱜᱼᱟ᱾ ᱤᱱᱟᱹ ᱦᱚᱛᱮᱡ ᱛᱮ ᱤᱧ ᱦᱚᱸᱧ ᱤᱭᱟᱹᱭᱮᱫᱟ, ᱞᱟᱜᱟᱣᱟᱜ ᱠᱟᱹᱱᱟᱹᱧ᱾ ᱟᱨ ᱛᱤᱱᱟᱹᱜ ᱜᱤᱫᱽᱨᱟᱹ ᱠᱚ ᱡᱟᱣᱨᱟ ᱟᱠᱟᱱᱟ ᱡᱷᱚᱛᱚ ᱦᱚᱲ, ᱟᱨ ᱚᱱᱟ ᱞᱟᱦᱟ ᱜᱮ ᱫᱟᱜ ᱟᱠᱟᱫᱟᱭ, ᱫᱚᱢᱮ ᱫᱟᱜ ᱟᱠᱟᱫᱟᱭ᱾ ᱮᱠᱫᱚᱢ ᱚᱱᱟ ᱠᱚᱨᱮ ᱞᱚᱥᱚᱫ ᱪᱟᱵᱟ ᱟᱠᱟᱱ ᱛᱟᱞᱮᱭᱟ, ᱠᱷᱮᱞ ᱨᱮᱱᱟᱜ ᱡᱟᱭᱜᱟ ᱵᱟᱠᱚ ᱧᱟᱢ ᱮᱫᱟ᱾ ᱤᱱᱟᱹ ᱦᱚᱛᱮᱡ ᱛᱮ ᱤᱧ ᱠᱚ ᱦᱚᱨᱦᱚ ᱟᱠᱟᱫᱤᱧᱟ, ᱵᱟᱠᱷᱟᱱ ᱩᱱᱠᱩ ᱱᱤᱛᱚᱜ ᱫᱚᱠᱚ ᱫᱟᱹᱲ ᱵᱟᱲᱟ ᱠᱮᱭᱟ᱾ ᱟᱨ ᱵᱟᱝ ᱨᱮᱦᱚᱸ ᱠᱚ ᱛᱟᱦᱮᱱ ᱜᱮᱭᱟ᱾ ᱟᱨ ᱩᱱᱠᱤᱱ ᱧᱮᱞ ᱠᱤᱱ ᱯᱮ ᱵᱟᱨᱭᱟ ᱥᱚᱱᱟ ᱛᱟᱹᱠᱤᱱ, ᱩᱱᱠᱤᱱ ᱛᱚ ᱟᱨᱦᱚᱸ ᱫᱚᱢᱮ ᱠᱤᱱ ᱞᱚᱥᱚᱫ ᱟᱠᱟᱱᱟ, ᱢᱟᱱᱮ ᱵᱟᱹᱞᱤ ᱨᱮ ᱫᱟᱜ ᱮᱢ ᱦᱩᱭ ᱞᱮᱱᱟ ᱦᱟᱞᱠᱟ ᱠᱚᱨᱮ᱾ ᱟᱨ ᱫᱚᱢᱮ ᱠᱤᱱ ᱞᱚᱥᱚᱫ ᱟᱠᱟᱱᱟ, ᱫᱚᱢᱮ ᱠᱤᱱ ᱠᱷᱮᱞ ᱠᱟᱱᱟ᱾ ᱢᱮᱛᱟ ᱠᱤᱱ ᱵᱟᱨᱚᱱᱮᱫ ᱠᱤᱱ ᱨᱮᱦᱚᱸᱧ, ᱟᱨ ᱤᱧ ᱥᱩᱨ ᱨᱮ ᱫᱩᱲᱩᱵ ᱠᱟᱱᱟ, ᱩᱱᱤ ᱫᱚ ᱠᱟᱹᱢᱤ ᱥᱟᱱᱟᱭᱮ ᱠᱟᱱᱟ, ᱟᱡ ᱦᱚᱸ ᱡᱚᱴᱮᱫ ᱥᱟᱱᱟᱭᱮ ᱠᱟᱱᱟ, ᱠᱤᱱᱛᱩ ᱵᱟᱹᱧ ᱡᱚᱴᱮᱫ ᱦᱚᱪᱚᱣᱟᱭ ᱠᱟᱱᱟ᱾ ᱢᱮᱛᱟᱭ ᱠᱟᱹᱱᱟᱹᱧ, "ᱟᱢ ᱫᱚ ᱵᱟᱢ ᱫᱟᱲᱮᱭᱟᱜᱼᱟ, ᱤᱧ ᱜᱤᱧ ᱤᱭᱟᱹᱭ ᱛᱤᱧᱟᱹ ᱡᱩᱫᱤ ᱦᱩᱭᱩᱜᱼᱟ᱾" ᱯᱚᱨᱮᱛᱮ ᱤᱧ ᱢᱟᱢᱟ ᱟᱡ ᱦᱚᱸ ᱢᱤᱛᱟᱹᱧ ᱠᱟᱱ ᱛᱟᱦᱮᱸᱫ, "ᱢᱤᱫᱴᱮᱱ ᱤᱢᱟᱹᱧ ᱢᱮ", ᱟᱫᱚᱧ ᱞᱟᱹᱭᱫᱟ, "ᱦᱟᱯᱮ, ᱞᱟᱦᱟ ᱦᱩᱭ ᱦᱚᱪᱚᱱ, ᱛᱟᱨᱯᱚᱨᱮᱧ ᱮᱢᱟᱢᱟ ᱯᱚᱨᱮᱛᱮ᱾" ᱢᱟᱱᱮ ᱵᱟᱭ ᱦᱩᱭ ᱞᱮᱠᱷᱟᱱ ᱫᱚ ᱪᱮᱫᱠᱟ ᱢᱚᱱᱮ ᱵᱟᱹᱲᱤᱡᱚᱜᱼᱟ, ᱠᱤᱱᱛᱩ ᱦᱩᱭ ᱞᱮᱠᱷᱟᱱ ᱫᱚ ᱴᱷᱤᱠ ᱜᱮᱭᱟ᱾ ᱟᱨ ᱦᱚᱯᱚᱱ ᱜᱮᱭᱟᱭ ᱥᱮ, ᱩᱱᱟᱹᱜ ᱫᱚ ᱵᱟᱭ ᱵᱩᱡᱽ ᱮᱫᱟ ᱡᱮ ᱡᱚᱛᱱᱚᱭ ᱦᱩᱭᱩᱜᱼᱟ, ᱤᱭᱟᱹᱭ ᱦᱩᱭᱩᱜᱼᱟ᱾ ᱫᱟᱨᱮ ᱨᱚᱦᱚᱭ ᱞᱮᱠᱷᱟᱱ ᱫᱚ ᱵᱟᱝ ᱦᱩᱭᱩᱜᱼᱟ, ᱠᱟᱹᱴᱤᱡ ᱡᱚᱛᱱᱚᱣᱟᱜ ᱦᱩᱭᱩᱜᱼᱟ, ᱵᱟᱝᱠᱷᱟᱱ ᱫᱚ ᱵᱟᱝ ᱦᱩᱭᱩᱜᱼᱟ᱾ ᱚᱱᱟ ᱠᱚᱜᱮᱞᱮ ᱜᱚᱞᱯᱷᱚᱭᱮᱫᱟ, ᱠᱚᱭᱚᱜ ᱵᱟᱲᱟᱭ ᱫᱟᱞᱮ᱾ ᱟᱨ ᱩᱱᱤ ᱥᱚᱱᱟ ᱢᱮᱱᱟᱭᱟ ᱮᱠᱫᱚᱢ ᱵᱚᱫᱢᱟᱥᱮᱨ ᱢᱟᱥᱴᱟᱨ, ᱦᱮᱰ ᱢᱟᱥᱴᱟᱨ ᱠᱟᱱᱟᱭ, ᱮᱛᱚ ᱵᱚᱫᱢᱟᱥᱟᱭ᱾ ᱢᱟᱱᱮ ᱫᱟᱜ ᱮ ᱧᱟᱢ ᱞᱮᱠᱷᱟᱱ ᱪᱮᱫ ᱤᱧ ᱞᱟᱹᱭᱟ, ᱮᱛᱚ ᱫᱟᱜ ᱜᱷᱟᱱᱴᱟ, ᱫᱚᱢᱮ ᱫᱚᱢᱮ ᱫᱟᱜ ᱮ ᱜᱷᱟᱱᱴᱟᱭᱟ᱾ ᱟᱨ ᱡᱩᱫᱤ ᱵᱷᱤᱰᱤᱭᱳ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾